ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱯᱚᱪᱷᱤᱢ ᱵᱟᱝᱞᱟ ᱯᱚᱱᱚᱛ ᱨᱮ ᱯᱨᱟᱛᱷᱚᱢᱤᱠ ᱛᱷᱚᱠ ᱨᱮ ᱢᱟᱪᱮᱛ ᱵᱟᱦᱟᱞ ᱠᱚ ᱨᱮᱭᱟᱜ ᱵᱤᱱᱤᱰ ᱨᱮ ᱢᱮᱱᱫᱚ ᱴᱮᱴ ᱨᱮ ᱯᱟᱥ ᱟᱠᱟᱫ ᱯᱟᱹᱴᱷᱩᱣᱟᱹ ᱠᱚ ᱟᱹᱰᱤ ᱞᱚᱜᱚᱱ ᱠᱟᱹᱢᱤ ᱨᱮ ᱵᱟᱦᱟᱞ ᱠᱚ ᱞᱟᱹᱜᱤᱫ ᱥᱮᱪᱮᱫ ᱫᱚᱯᱛᱚᱨ ᱨᱮ ᱢᱤᱫᱴᱮᱱ ᱩᱯᱟᱪᱟᱨᱡᱚ ᱠᱩᱢᱩᱴ ᱠᱚ ᱛᱮᱭᱟᱨ ᱟᱠᱟᱫᱟ᱾ ᱚᱱᱟ ᱠᱩᱢᱩᱴ ᱨᱮ ᱢᱤᱫ ᱦᱚᱲ ᱰᱮᱯᱩᱴᱤ ᱥᱮᱠᱨᱮᱴᱟᱨᱤ ᱟᱣᱛᱟ ᱨᱮ ᱮᱭᱟᱭ ᱡᱚᱱᱟ ᱥᱟᱶᱛᱮ ᱮᱥᱮᱥᱥᱤ ᱨᱮᱱ ᱵᱟᱨ ᱦᱚᱲ ᱱᱚᱣᱟ ᱠᱩᱢᱩᱴ ᱨᱮᱠᱤᱱ ᱛᱟᱦᱮᱱᱟ᱾ ᱪᱮᱛᱟᱱ ᱯᱚᱫ ᱨᱮᱱ ᱪᱷᱟᱰᱟ ᱠᱟᱛᱮ ᱥᱮᱪᱮᱫ ᱰᱤᱯᱟᱨᱴ ᱨᱮᱱ ᱵᱟᱨ ᱦᱚᱲ ᱥᱟᱶᱛᱮ ᱵᱤᱪᱟᱹᱨ ᱵᱤᱵᱷᱟᱜᱽ ᱨᱮᱱ ᱚᱫᱷᱤᱠᱟᱨᱤ ᱠᱚ ᱛᱟᱦᱮᱱᱟ᱾ ᱵᱟᱲᱟᱭ ᱧᱟᱢ ᱟᱠᱟᱱᱟ ᱵᱟᱝᱢᱟ ᱯᱟᱹᱴᱷᱩᱣᱟᱹ ᱠᱚᱣᱟᱜ ᱵᱟᱪᱷᱱᱟᱣ ᱫᱚ ᱚᱱᱞᱟᱭᱤᱱ ᱛᱮᱜᱮ ᱦᱩᱭᱩᱜᱼᱟ᱾ ᱚᱠᱟ ᱥᱠᱩᱞ ᱨᱮ ᱛᱤᱱᱟᱹᱜ ᱜᱟᱱ ᱠᱷᱟᱹᱞᱤ ᱢᱮᱱᱟᱜᱼᱟ, ᱚᱱᱟ ᱛᱟᱹᱞᱤᱠᱟ ᱧᱮᱞ ᱥᱟᱶ ᱥᱟᱶᱛᱮ ᱵᱟᱪᱷᱱᱟᱣ ᱨᱮ ᱞᱟᱦᱟ ᱛᱟᱭᱚᱢ ᱯᱟᱥ ᱟᱠᱟᱫ ᱠᱚ ᱯᱟᱹᱴᱷᱩᱣᱟᱹ ᱠᱚᱣᱟᱜ ᱞᱤᱥᱴ ᱦᱚᱸ ᱚᱱᱞᱟᱭᱤᱱ ᱛᱟᱞᱟ ᱛᱮᱜᱮ ᱵᱟᱲᱟᱭ ᱧᱟᱢᱚᱜᱼᱟ ᱢᱮᱱᱛᱮ ᱥᱮᱪᱮᱫ ᱰᱤᱯᱟᱨᱴ ᱠᱷᱚᱱ ᱠᱚ ᱵᱟᱲᱟᱭ ᱦᱚᱪᱚ ᱟᱠᱟᱫᱟ᱾ ᱱᱚᱣᱟ ᱢᱩᱬᱩᱫ ᱠᱟᱹᱢᱤ ᱦᱚᱨᱟ ᱠᱚ ᱮᱥᱮᱥᱥᱤ ᱯᱟᱦᱴᱟ ᱠᱷᱚᱱ ᱢᱚᱫᱽᱫᱷᱚ ᱥᱤᱠᱠᱷᱟ ᱯᱚᱨᱥᱚᱫ ᱴᱷᱮᱱ ᱵᱷᱮᱡᱟ ᱦᱩᱭ ᱞᱮᱱ ᱠᱷᱟᱱ ᱜᱮ ᱯᱟᱥ ᱟᱠᱟᱫ ᱯᱟᱹᱴᱷᱩᱣᱟᱹ ᱠᱚ ᱵᱟᱦᱟᱞᱤ ᱥᱟᱠᱟᱢ ᱟᱹᱰᱤ ᱞᱚᱜᱚᱱ ᱠᱚ ᱧᱟᱢᱟ᱾ ᱟᱥᱟᱢ ᱯᱚᱱᱚᱛ ᱨᱮ ᱠᱳᱠᱲᱟᱡᱷᱚᱲ ᱡᱮᱞᱟ ᱨᱮᱭᱟᱜ ᱴᱤᱴᱟᱜᱩᱲᱤ ᱵᱞᱚᱠ ᱨᱮ ᱢᱮᱱᱟᱜ ᱟᱭᱯᱤ ᱥᱠᱩᱞ ᱨᱮ ᱡᱟᱜᱩᱣᱟᱨ ᱵᱟᱭᱥᱤ ᱦᱩᱭ ᱮᱱᱟ᱾ ᱱᱚᱣᱟ ᱥᱠᱩᱞ ᱨᱮᱱ ᱢᱟᱪᱮᱛ ᱠᱚᱣᱟᱜ ᱠᱩᱨᱩᱢᱩᱴᱩ ᱛᱮ ᱯᱟᱨᱚᱢᱮᱱ 17 ᱱᱚᱵᱷᱮᱢᱵᱚᱨ ᱦᱤᱞᱳᱜ᱾ ᱱᱚᱣᱟ ᱵᱟᱭᱥᱤ ᱨᱮ ᱥᱮᱴᱮᱨ ᱠᱚ ᱛᱟᱦᱮᱸ ᱠᱟᱱᱟ ᱵᱤᱥᱤᱮᱯᱷ ᱪᱮᱭᱟᱨᱢᱮᱱ ᱢᱟᱱᱚᱛᱟᱱ ᱫᱩᱨᱜᱟ ᱦᱟᱸᱥᱫᱟ, ᱨᱤᱯᱳᱨᱴᱟᱨ ᱵᱷᱨᱩᱜᱩᱢᱩᱱᱤ ᱨᱟᱭ, ᱥᱟᱶᱛᱟ ᱥᱩᱥᱟᱹᱨᱤᱭᱟᱹ ᱢᱟᱱᱚᱛᱟᱱ ᱞᱚᱠᱠᱷᱤᱨᱟᱢ ᱦᱟᱸᱥᱫᱟ, ᱢᱟᱱᱚᱛᱟᱱ ᱞᱚᱠᱠᱷᱚᱱ ᱦᱮᱢᱵᱨᱚᱢ, ᱢᱟᱪᱮᱛ ᱵᱟᱵᱩᱨᱟᱢ ᱦᱟᱸᱥᱫᱟ ᱥᱟᱶᱛᱮ ᱟᱨᱦᱚᱸ ᱟᱭᱢᱟ ᱜᱟᱹᱠᱷᱩᱲᱟᱱ ᱜᱚᱢᱠᱮ ᱠᱚ᱾ ᱱᱚᱣᱟ ᱵᱟᱭᱥᱤ ᱨᱮ ᱢᱩᱠᱷᱤᱭᱟᱹ ᱞᱮᱠᱟᱛᱮᱭ ᱛᱟᱦᱮᱸ ᱠᱟᱱᱟ ᱢᱟᱱᱚᱛᱟᱱ ᱱᱚᱵᱤᱱ ᱵᱟᱥᱠᱮ᱾ ᱞᱟᱵᱫᱟᱝᱜᱩᱲᱤ ᱟᱹᱛᱩ, ᱤᱧᱟᱹᱜ ᱧᱩᱛᱩᱢ ᱞᱚᱠᱠᱷᱤᱨᱟᱢ ᱦᱟᱸᱥᱫᱟ᱾ ᱯᱨᱳᱜᱨᱟᱢ, ᱱᱚᱣᱟ ᱯᱨᱳᱜᱨᱟᱢ ᱨᱮᱭᱟᱜ ᱫᱚ ᱪᱮᱫ ᱠᱟᱱᱟ ᱡᱚᱥ ᱛᱮᱫ ᱫᱚ? ᱱᱚᱣᱟ ᱠᱚᱫᱚ ᱪᱤᱠᱟᱹᱛᱮ ᱟᱵᱚ ᱥᱤᱠᱠᱷᱟ ᱫᱤᱠᱠᱷᱟ ᱪᱮᱛᱟᱱ ᱵᱚᱱ ᱞᱟᱦᱟ ᱫᱟᱲᱮ ᱠᱚᱜᱼᱟ᱾ ᱥᱟᱱᱟᱢ ᱵᱚᱱ ᱵᱟᱰᱟᱭ ᱜᱮᱭᱟ ᱟᱵᱚ ᱢᱟ ᱤᱠᱷᱚᱱ ᱦᱚᱵᱟ ᱯᱨᱚᱛᱷᱚᱢ ᱦᱚᱵᱟ, ᱚᱱᱟ ᱠᱷᱟᱹᱛᱤᱨ ᱛᱮ ᱮᱭ ᱯᱨᱚᱛᱷᱚᱢ ᱦᱚᱵᱟ ᱟᱨ ᱱᱚᱰᱮ ᱡᱤᱢᱟᱱᱠᱷᱤᱱᱤ ᱢᱟᱱᱩ ᱢᱟᱛᱤ ᱟᱱᱤ ᱢᱚᱭ ᱟᱯᱱᱟᱞᱳᱠᱚᱠ ᱠᱤᱪᱷᱩ ᱵᱷᱟᱞ ᱠᱚᱛᱷᱟ ᱚᱵᱚᱜᱚᱛᱚ ᱠᱚᱨᱟᱢ ᱵᱩᱞᱤ ᱵᱷᱟᱵᱤᱥᱤᱞᱩ᱾ ᱵᱚᱲ ᱫᱩᱠᱷᱚᱨ ᱵᱤᱥᱚᱭ᱾ ᱧᱮᱞ ᱢᱮ, ᱱᱚᱣᱟ ᱪᱮᱛᱟᱱ ᱨᱮᱫᱚ ᱟᱹᱰᱤ ᱜᱟᱨᱡᱮᱱ ᱵᱩᱞᱤᱛᱮ ᱢᱟᱭᱠᱤ ᱢᱟᱱᱩ ᱟᱭᱤᱥᱮ, ᱵᱟᱠᱤ ᱟᱦᱟ ᱱᱟᱭ᱾ ᱡᱤᱱᱤᱥ ᱫᱚ ᱵᱟᱝ ᱠᱟᱱᱟ᱾ ᱤᱭᱟᱛᱠᱳᱭ ᱞᱚᱡᱡᱟᱡᱚᱱᱚᱠ ᱠᱚᱛᱷᱟ, ᱤᱭᱟᱠᱮ ᱟᱢᱤ ᱯᱨᱚᱢᱟᱱ ᱠᱚᱨᱮ ᱫᱮᱠᱷᱩᱣᱟᱞᱩ, ᱟᱢᱤ ᱢᱤᱰᱤᱭᱟ, ᱴᱤᱵᱷᱤ, ᱟᱵᱚ ᱥᱤᱠᱠᱷᱟ ᱫᱤᱠᱠᱷᱟ ᱨᱮᱵᱚᱱ ᱞᱟᱦᱟ ᱠᱷᱟᱡ ᱟᱵᱚ ᱥᱚᱢᱟᱡᱽ ᱛᱟᱨ ᱯᱤᱪᱷᱚᱛ ᱯᱮᱯᱟᱨᱚᱛ ᱮᱠᱷᱤᱱᱤ ᱯᱨᱚᱢᱟᱱ ᱠᱚᱨᱮ ᱫᱮᱠᱷᱩᱣᱟᱞᱩ ᱡᱮ ᱯᱷᱩᱝᱠᱤ ᱜᱷᱟᱴ ᱟᱯᱟᱢᱟᱱᱚ ᱱᱟᱭ, ᱵᱟᱵᱟ ᱦᱚᱲ ᱫᱚ ᱵᱟᱹᱱᱩᱜᱼᱟ, ᱠᱷᱟᱹᱞᱤ ᱟᱭᱳ ᱦᱚᱲ ᱜᱮ ᱵᱷᱚᱨᱛᱤ᱾ ᱟᱹᱰᱤ ᱵᱷᱩᱞ ᱵᱷᱨᱟᱱᱛᱤ ᱦᱚᱭᱛᱳ ᱧᱮᱞᱚᱜᱚᱜ ᱠᱟᱱᱟ᱾ ᱚᱱᱠᱟ ᱥᱟᱱᱟᱢ ᱡᱟᱹᱛ ᱠᱚ ᱢᱮᱛᱟ ᱵᱚᱱᱟ ᱟᱵᱚ ᱛᱟᱞᱟ ᱨᱮᱫᱚ ᱱᱚᱣᱟ ᱧᱩ ᱡᱤᱱᱤᱥ ᱛᱚ ᱟᱹᱰᱤ ᱡᱟᱹᱥᱛᱤ ᱯᱨᱚᱪᱚᱞᱚᱱ ᱢᱮᱱᱟᱜᱼᱟ᱾ ᱟᱨ ᱧᱮᱞ ᱞᱮᱠᱷᱟᱱ ᱥᱟᱹᱨᱤᱭᱟᱜ ᱜᱮ ᱵᱚᱦᱩᱛ ᱢᱟᱱ ᱥᱚᱱᱢᱟᱱ ᱨᱮᱭᱟᱜ ᱠᱟᱛᱷᱟ᱾ ᱠᱷᱟᱹᱛᱤᱨ ᱛᱮ ᱟᱵᱚ ᱛᱟᱞᱟᱨᱮ ᱱᱚᱣᱟ ᱥᱤᱠᱠᱷᱟ ᱫᱤᱠᱠᱷᱟ ᱟᱹᱰᱤ ᱜᱮ ᱮᱯᱷᱮᱠᱴ ᱮ ᱮᱢ ᱟᱠᱟᱫᱼᱟ᱾ খুব দুখ লাগিছে মোক। ᱚᱱᱟ ᱤᱭᱟᱹᱛᱮ ᱤᱧ ᱫᱚ ᱱᱤᱭᱟᱹ ᱠᱟᱛᱷᱟᱧ ᱢᱮᱱᱮᱫ ᱠᱟᱱᱟ, আমাৰ ᱥᱟᱨᱮᱭᱟᱜ ᱫᱤᱱ ᱨᱮ ᱡᱚᱛᱚ ᱦᱚᱲ ᱛᱮ পুৰুষ মানুহ দেখুৱাব নোৱাৰিলোঁ। ᱡᱚᱛᱚ ᱢᱟᱹᱡᱷᱤ ᱦᱟᱲᱟᱢ ᱠᱚ, আমাৰ ᱥᱚᱢᱟᱡᱽ ᱠᱚ ᱡᱚᱛᱚ চেতামাৰীৰ ᱡᱩᱫᱤ ᱟᱵᱚ ᱥᱟᱨᱮᱭᱟᱜ ᱫᱤᱱ ᱨᱮ এজন সমাজকৰ্মীয়ে ᱡᱩᱫᱤ ᱵᱚᱱ ᱵᱟᱧᱪᱟᱣ ᱫᱟᱲᱮ ᱠᱷᱟᱡ, ᱵᱟᱹᱭ ᱵᱟᱹᱭ ᱛᱮ ᱟᱵᱚᱣᱟᱜ লক্ষীৰাম ডাঙৰীয়া তেখেতে কৈছিল ᱟᱨ ᱱᱚᱣᱟ ᱵᱟᱧᱪᱟᱣ ᱨᱮᱭᱟᱜ ᱱᱤᱭᱟᱹ ᱜᱮ ᱰᱟᱦᱟᱨ যে খালি ᱡᱮ ᱛᱤᱱᱟᱹᱜ ᱜᱟᱱ ᱦᱚᱲ ᱠᱚ ᱧᱩ ᱠᱮᱫᱟ, ᱡᱟ ᱥᱟᱨᱮᱭᱟᱜ ᱫᱤᱱ ᱨᱮ এৰী দ্বাৰা নহয়, পুৰুষ মানুহো লাগিব। আপোনালোকে ল'ৰা ছোৱালীক ᱥᱚᱢᱟᱡᱽ ᱠᱚᱨᱢᱤ ᱠᱚ একদিনৰ কাৰণে নমাজ, একদিনৰ কাৰণে ল'ৰা ছোৱালীক সময় দিব নোৱাৰিল, তাৰ কাৰণে মই দুখিত। ল'ৰা ছোৱালীক কি কথা ᱱᱤᱭᱟᱹ ᱠᱚ ᱠᱟᱹᱢᱤ ᱵᱚᱱ ᱠᱟᱹᱢᱤ ᱞᱮᱠᱷᱟᱱ ᱯᱟᱥᱮᱡ ᱵᱟᱝ ᱨᱮᱦᱚᱸ ᱟᱵᱚᱣᱟᱜ আলহীয়ে ক'ব, সেই কথা শুনাৰ কাৰণে আপোনালোকৰ ᱧᱮᱞᱚᱜ ᱠᱟᱱᱟ ᱟᱵᱚ ᱥᱟᱱᱛᱟᱲ ᱥᱚᱢᱟᱡᱽ ᱨᱮ ᱦᱟᱺᱰᱤ ᱨᱮᱭᱟᱜ ᱚᱨᱥᱚᱝ ᱟᱹᱰᱤ ᱫᱤᱱ ᱠᱷᱚᱱ ᱢᱮᱱᱟᱜᱼᱟ᱾ ᱛᱚ ᱱᱚᱣᱟ ᱨᱮ গতিকে মই আমাৰ গাঁৱৰ মানুহক শিক্ষা দিছোঁ, আমাৰ গাঁৱৰ মানুহ কেইটা আছে ইয়াতে, আকৌ মই লজ্জা পাইছোঁ। ᱨᱮᱭᱟᱜ ᱠᱟᱛᱷᱟ ᱟᱵᱚ ᱪᱤᱱᱛᱟᱹᱭ ᱦᱩᱭᱩᱜ ᱛᱟᱵᱚᱱᱟ᱾ গতিকে ᱦᱚᱭᱛᱳ ᱛᱤᱱᱟᱹᱜ ᱦᱚᱲ ᱠᱚ ᱧᱩ ᱪᱮᱫ ᱟᱠᱟᱫ ᱱᱤᱛᱚᱜ᱾ বৰ দুখৰ বিষয়, মই যিখিনি কথা ভাবিছোঁ, আপোনালোকক এই ল'ৰা ছোৱালীৰ বিষয়ে, ল'ৰা ছোৱালীখিনিক মানুহ কৰাৰ ক্ষেত্ৰত মই যিখিনি ᱟᱵᱚ ᱱᱮᱠᱥᱴ ᱡᱮᱱᱟᱨᱮᱥᱚᱱ ᱨᱮᱱ ᱠᱚᱲᱟ ᱠᱚ যিখিনি কথা ভাবিছোঁ, হয়তো আপোনালোকে ᱢᱚᱡᱽ ᱚᱱᱛᱚᱨ ᱛᱮᱵᱚᱱ ᱵᱩᱡᱷᱟᱹᱣ ᱠᱷᱟᱡ, ᱢᱚᱡᱽ ᱟᱲᱟᱝ ᱵᱚᱱ ᱢᱮᱛᱟᱣ ᱠᱷᱟᱡ, কিছু গম পাইছে ᱵᱟᱹᱲᱤᱡ ᱡᱤᱱᱤᱥ ᱠᱟᱱᱟ᱾ যে মই ᱛᱮᱦᱮᱧ ᱠᱷᱚᱱ ᱟᱯᱮ ᱱᱚᱣᱟ আপোনালোকৰ ল'ৰা ছোৱালীৰ কাৰণে আধুনিক শিক্ষা দিয়াৰ কাৰণে ᱱᱤᱭᱟᱹ ᱫᱷᱟᱣ ᱛᱮ য'ত শিক্ষকে আজিলৈকে কোনো শিক্ষকে মানে ᱯᱚᱨᱤᱵᱮᱥ ᱠᱚ ᱵᱟᱝ ᱢᱚᱡᱽ ᱛᱟᱵᱚᱱᱟ᱾ ᱟᱨ ᱚᱱᱟ ᱠᱷᱟᱹᱛᱤᱨ ᱛᱮ ᱟᱵᱚ ᱚᱞᱚᱜ ᱯᱟᱲᱦᱟᱜ ᱪᱮᱛᱟᱱ ᱨᱮ ᱰᱷᱮᱨ ᱵᱚᱱ ᱞᱟᱛᱟᱨ ᱟᱠᱟᱱᱟ᱾ ᱞᱟᱡᱟ ᱯᱟᱲᱟᱣ ᱨᱮᱭᱟᱜ ᱠᱟᱛᱷᱟ ᱠᱟᱱᱟ ᱵᱚᱨᱛᱚᱢᱟᱱ ᱫᱤᱱ ᱨᱮ᱾ ᱟᱨ ᱡᱩᱫᱤ ᱟᱵᱚ ᱥᱚᱢᱟᱡᱽ ᱨᱮ ᱱᱚᱝᱠᱟ ᱦᱚᱡᱟᱣ ᱠᱟᱛᱮ ᱵᱟᱵᱚ ᱟᱹᱜᱩᱭᱟ, ᱡᱟᱦᱟᱸᱭ ᱥᱚᱝᱜᱚᱴᱷᱚᱱ ᱚᱸᱰᱮ ᱦᱮᱡ ᱠᱟᱛᱮ ᱡᱟᱦᱟᱸ ᱛᱤᱱᱟᱹᱜ ᱫᱟᱭᱤᱛᱛᱚ ᱠᱚ ᱦᱟᱛᱟᱣ, ᱠᱳᱱᱳ ᱫᱤᱱ ᱥᱟᱠᱥᱮᱥᱯᱷᱩᱞ ᱠᱟᱨᱡᱚᱠᱚᱨᱤ ᱵᱟᱝ ᱦᱩᱭᱩᱜᱼᱟ᱾ ᱱᱟᱛᱮ ᱴᱚᱞᱟ ᱠᱚᱨᱮᱱ ᱜᱚ ᱵᱟᱵᱟ ᱠᱚ ᱡᱚᱛᱚ ᱜᱮ ᱫᱟᱭᱤᱛᱛᱚ ᱦᱟᱛᱟᱣ ᱦᱩᱭᱩᱜᱼᱟ᱾ ᱫᱟᱨᱟᱭ ᱠᱟᱱ 2021 ᱥᱟᱞ ᱨᱮᱭᱟᱜ ᱫᱤᱥᱩᱣᱟᱹ ᱞᱮᱠᱷᱟ ᱨᱮ ᱟᱹᱫᱤᱵᱟᱹᱥᱤ ᱜᱟᱸᱛᱟᱠ ᱨᱮᱱ ᱦᱚᱲ ᱠᱚᱣᱟᱜ ᱫᱷᱚᱨᱚᱢ ᱠᱳᱰ ᱞᱟᱹᱭᱛᱮ ᱞᱟᱲᱟᱣᱱᱟ ᱞᱮᱛᱟᱲ ᱟᱠᱟᱱᱟ᱾ ᱦᱟᱞᱮ ᱜᱮ ᱡᱷᱟᱲᱠᱷᱚᱸᱰ ᱯᱚᱱᱚᱛ ᱨᱮᱱ ᱢᱩᱠᱷᱭᱚᱢᱚᱱᱛᱨᱤ ᱢᱟᱱᱚᱛᱟᱱ ᱦᱮᱢᱚᱱᱛ ᱥᱚᱨᱮᱱ ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱫᱩᱯᱲᱩᱵ ᱨᱮ ᱥᱟᱨᱱᱟ ᱟᱹᱫᱤᱵᱟᱹᱥᱤ ᱫᱷᱚᱨᱚᱢ ᱠᱳᱰ ᱯᱨᱚᱥᱛᱟᱵ ᱯᱟᱥ ᱠᱟᱛᱮ ᱠᱮᱱᱫᱨᱚ ᱥᱚᱨᱠᱟᱨ ᱴᱷᱮᱱ ᱮ ᱵᱷᱮᱡᱟ ᱟᱠᱟᱫᱟ᱾ ᱚᱱᱠᱟᱜᱮ ᱯᱚᱪᱷᱤᱢ ᱵᱟᱝᱞᱟ ᱯᱚᱱᱚᱛ ᱨᱮᱦᱚᱸ ᱥᱟᱱᱛᱟᱲ ᱵᱚᱭᱦᱟ ᱠᱚ ᱥᱟᱹᱨᱤ ᱫᱷᱚᱨᱚᱢ ᱠᱳᱰ ᱨᱮᱭᱟᱜ ᱫᱟᱹᱵᱤ ᱯᱚᱪᱷᱤᱢ ᱵᱟᱝᱞᱟ ᱥᱚᱨᱠᱟᱨ ᱴᱷᱮᱱ ᱠᱚ ᱥᱟᱢᱟᱝ ᱟᱠᱟᱫᱟ᱾ ᱱᱮ ᱦᱟᱞᱮ ᱜᱮ ᱯᱚᱪᱷᱤᱢ ᱵᱟᱝᱞᱟ ᱥᱟᱸᱜᱷᱟᱨ ᱨᱮ ᱥᱮᱴᱮᱨ ᱞᱮᱱ ᱥᱚᱨᱟᱥᱴᱨᱚ ᱢᱚᱱᱛᱨᱤ ᱚᱢᱤᱛ ᱥᱟᱦ ᱴᱷᱮᱱ ᱦᱚᱸ ᱥᱟᱹᱨᱤ ᱫᱷᱚᱨᱚᱢ ᱠᱳᱰ ᱨᱮ ᱥᱮᱞᱮᱫ ᱨᱮᱭᱟᱜ ᱠᱚ ᱫᱟᱹᱵᱤ ᱟᱠᱟᱫᱟ᱾ ᱛᱚᱵᱮ ᱡᱷᱟᱲᱠᱷᱚᱸᱰ ᱯᱚᱱᱚᱛ ᱨᱮ ᱡᱩᱫᱟᱹ ᱞᱮᱠᱟᱱ ᱪᱤᱛᱟᱹᱨ ᱧᱮᱞ ᱧᱟᱢ ᱮᱱᱟ᱾ ᱡᱷᱟᱲᱠᱷᱚᱸᱰ ᱯᱚᱱᱚᱛ ᱨᱮᱭᱟᱜ ᱥᱤᱫᱩ ᱠᱟᱹᱱᱦᱩ ᱡᱟᱱᱟᱢ ᱴᱷᱟᱶ ᱵᱷᱟᱜᱽᱱᱟᱰᱤᱦᱤ ᱨᱮ ᱯᱟᱨᱚᱢᱮᱱ 17 ᱱᱚᱵᱷᱮᱢᱵᱚᱨ ᱦᱤᱞᱳᱜ ᱥᱟᱱᱛᱟᱲ ᱥᱟᱶᱛᱟ ᱨᱮᱱ ᱡᱩᱫᱟᱹ ᱡᱩᱫᱟᱹ ᱜᱟᱸᱛᱟᱠ ᱨᱮᱱ ᱢᱟᱱᱛᱮ ᱠᱚ ᱫᱟᱨᱟᱭ ᱠᱟᱱ 2021 ᱥᱟᱞᱮ ᱨᱮᱭᱟᱜ ᱫᱤᱥᱩᱣᱟᱹ ᱞᱮᱠᱷᱟ ᱨᱮ ᱵᱤᱫᱤᱱ ᱫᱷᱚᱨᱚᱢ ᱠᱳᱰ ᱨᱮ ᱥᱮᱞᱮᱫ ᱚᱪᱚᱭ ᱨᱮᱭᱟᱜ ᱡᱳᱨᱫᱟᱨ ᱫᱟᱹᱵᱤ ᱠᱚ ᱨᱟᱠᱟᱵ ᱟᱠᱟᱫᱟ᱾ ᱚᱱᱟ ᱫᱩᱯᱲᱩᱵ ᱨᱮ ᱵᱷᱟᱨᱚᱛᱤᱭᱚ ᱵᱤᱫᱤᱱ ᱥᱚᱢᱟᱡᱽ, ᱵᱤᱫᱤᱱ ᱥᱚᱢᱟᱡᱽ ᱥᱩᱥᱟᱹᱨᱤᱭᱟᱹ ᱵᱟᱭᱥᱤ, ᱡᱮᱜᱮᱛ ᱵᱤᱫᱤᱱ ᱯᱚᱨᱤᱥᱚᱫᱽ, ᱫᱤᱥᱚᱢ ᱢᱟᱹᱡᱷᱤ ᱯᱟᱨᱜᱟᱱᱟ ᱮᱢᱟᱱ ᱮᱢᱟᱱ ᱜᱟᱛᱟᱠ ᱨᱮᱱ ᱦᱚᱲ ᱥᱮᱞᱮᱫ ᱠᱚ ᱛᱟᱦᱮᱸ ᱠᱟᱱᱟ᱾ ᱚᱱᱟ ᱫᱩᱯᱲᱩᱵ ᱨᱮ ᱢᱟᱱᱚᱛᱟᱱ ᱠᱚ ᱵᱮᱴᱠᱟ ᱢᱩᱨᱢᱩ, ᱞᱩᱪᱷᱩ ᱢᱩᱨᱢᱩ, ᱠᱨᱤᱥᱱᱟ ᱦᱮᱢᱵᱽᱨᱚᱢ, ᱥᱮᱢ ᱥᱚᱧᱡᱚᱭ ᱥᱚᱨᱮᱱ, ᱱᱚᱨᱮᱥ ᱴᱩᱰᱩ, ᱚᱵᱷᱤᱨᱟᱢ ᱢᱟᱨᱟᱱᱰᱤ ᱮᱢᱟᱱ ᱮᱢᱟᱱ ᱠᱚᱣᱟᱜ ᱧᱩᱛᱩᱢ ᱧᱩᱢ ᱜᱟᱱᱚᱜᱼᱟ᱾ ᱥᱟᱱᱟᱢ ᱠᱚ ᱟᱹᱭᱩᱨ ᱥᱩᱛᱩᱜ ᱨᱮᱭ ᱛᱟᱦᱮᱸ ᱠᱟᱱᱟ ᱢᱟᱱᱚᱛᱟᱱ ᱢᱩᱱᱥᱤ ᱴᱩᱰᱩ᱾ ᱵᱤᱞᱚᱢ ᱛᱮ ᱧᱟᱢ ᱟᱠᱟᱱ ᱠᱷᱚᱵᱚᱨ ᱞᱮᱠᱟᱛᱮ ᱵᱟᱲᱟᱭ ᱟᱠᱟᱱᱟ, ᱯᱚᱪᱷᱤᱢ ᱵᱟᱝᱞᱟ ᱯᱚᱱᱚᱛ ᱨᱮ ᱯᱩᱨᱩᱞᱤᱭᱟᱹ ᱡᱮᱞᱟ ᱨᱮᱱᱟᱜ ᱵᱳᱨᱟᱵᱟᱡᱟᱨ ᱛᱷᱟᱱᱟ ᱟᱣᱛᱟ ᱨᱮ ᱢᱮᱱᱟᱜ ᱦᱮᱨᱵᱚᱱᱟ ᱡᱟᱦᱮᱨ ᱜᱟᱲ ᱢᱟᱱᱚᱛ ᱠᱩᱢᱩᱴ ᱦᱚᱛᱮᱛᱮ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱠᱚ ᱩᱰᱷᱟᱹᱣ ᱥᱟᱹᱜᱩᱱ ᱠᱮᱫᱟ ᱯᱟᱨᱚᱢᱮᱱ 15 ᱱᱚᱵᱷᱮᱢᱵᱚᱨ ᱦᱤᱞᱳᱜ᱾ ᱱᱚᱣᱟ ᱥᱟᱹᱜᱩᱱ ᱠᱟᱹᱢᱤ ᱦᱚᱨᱟ ᱥᱟᱶ ᱥᱟᱶᱛᱮ ᱚᱱᱚᱬᱦᱮ ᱵᱟᱠᱷᱮᱲ ᱟᱨ ᱥᱮᱨᱮᱧ ᱟᱠᱷᱲᱟ ᱦᱚᱸᱠᱚ ᱥᱟᱯᱲᱟᱣ ᱞᱮᱫᱟ᱾ ᱱᱚᱣᱟ ᱟᱠᱷᱲᱟ ᱨᱮ ᱡᱟᱦᱟᱸᱭ ᱟᱹᱠᱤᱞᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ, ᱩᱱᱠᱩ ᱠᱚᱫᱚ ᱠᱚ ᱦᱩᱭᱩᱜ ᱠᱟᱱᱟ ᱠᱩᱰᱩᱨᱠᱩᱢᱟ ᱟᱹᱛᱩ ᱠᱷᱚᱱ ᱢᱟᱨᱮᱱ MLA ᱢᱟᱱᱚᱛᱟᱱ ᱵᱷᱩᱫᱩ ᱢᱟᱹᱡᱷᱤ, ᱵᱳᱨᱟᱵᱟᱡᱟᱨ ᱵᱞᱚᱠ ᱥᱚᱵᱷᱟᱯᱚᱛᱤ ᱢᱟᱱᱚᱛᱟᱱ ᱨᱟᱢᱡᱤᱵᱚᱱ ᱢᱟᱦᱟᱛᱚ, ᱞᱚᱴᱯᱚᱫᱟ ᱜᱨᱟᱢ ᱯᱚᱧᱪᱟᱭᱮᱛ ᱨᱮᱱ ᱯᱨᱚᱫᱷᱟᱱ ᱢᱟᱱᱚᱛᱤᱭᱟᱹ ᱨᱤᱱᱟ ᱠᱤᱥᱠᱩ, ᱞᱚᱴᱯᱚᱫᱟ ᱜᱨᱟᱢ ᱯᱚᱧᱪᱟᱭᱮᱛ ᱨᱮᱱ ᱩᱯᱚᱯᱨᱚᱫᱷᱟᱱ ᱢᱟᱱᱚᱛᱟᱱ ᱱᱤᱵᱟᱨᱚᱱ ᱢᱟᱦᱟᱛᱚ, ᱟᱢᱟᱜᱟᱲᱟ ᱟᱹᱛᱩ ᱠᱷᱚᱱ ᱢᱟᱱᱚᱛᱟᱱ ᱱᱚᱨᱚᱦᱚᱨᱤ ᱦᱟᱸᱥᱫᱟ ᱥᱟᱶᱛᱮ ᱟᱨᱦᱚᱸ ᱟᱭᱢᱟ ᱢᱟᱹᱱᱟᱱ ᱜᱚᱢᱠᱮ ᱠᱚ ᱱᱚᱣᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ᱾ ᱛᱟᱨᱚᱠᱱᱟᱛᱷ ᱢᱟᱱᱰᱤ᱾ ᱛᱤᱞᱠᱟᱹ ᱢᱟᱹᱡᱷᱤ ᱡᱤᱛᱠᱟᱹᱨ᱾ ᱵᱟᱵᱟ ᱛᱤᱞᱠᱟᱹ ᱢᱟᱹᱡᱷᱤ ᱡᱤᱛᱠᱟᱹᱨ᱾ ᱵᱟᱵᱟ ᱛᱤᱞᱠᱟᱹ ᱢᱟᱹᱡᱷᱤ ᱡᱤᱛᱠᱟᱹᱨ᱾ ᱥᱩᱨ ᱢᱮᱛᱟᱭ ᱢᱮ, ᱚᱱᱟ ᱤᱭᱟᱹᱛᱮ ᱥᱩᱨ ᱢᱮᱛᱟᱭ ᱢᱮ, ᱢᱟᱭᱠᱨᱳᱯᱷᱳᱱ᱾ ᱵᱟᱝ ᱜᱟᱱᱚᱜᱼᱟ᱾ ᱴᱚᱨᱪ ᱞᱟᱭᱤᱴ ᱫᱚᱢ ᱪᱤᱠᱟᱹᱭᱟ? ᱦᱮᱸ? ᱧᱮᱞᱚᱜ ᱠᱟᱱ ᱜᱮᱭᱟ᱾ ᱵᱟ, ᱚᱸᱰᱮ ᱴᱟᱣᱟᱨ ᱵᱟᱭ ᱧᱟᱢᱮᱫᱼᱟ ᱵᱳᱭ᱾ ᱤᱧᱟᱹᱜ ᱢᱤᱫᱴᱟᱝ ᱚᱱᱚᱬᱦᱮ ᱚᱞ ᱛᱤᱥᱮᱢ ᱪᱤᱨᱜᱟᱹᱞᱚᱜ᱾ ᱵᱤᱨ ᱵᱩᱨᱩ ᱢᱟᱜ ᱯᱷᱟᱫᱟ ᱠᱟᱛᱮᱫ, ᱚᱛ ᱦᱟᱥᱟ ᱪᱮᱫ ᱵᱮᱱᱟᱣ ᱠᱟᱛᱮᱫ, ᱠᱩᱞ ᱵᱟᱱᱟ ᱥᱟᱶ ᱛᱟᱯᱟᱢ ᱠᱟᱛᱮᱫ, ᱵᱟᱧᱪᱟᱣ ᱢᱮᱱᱟᱢᱟ ᱞᱟᱹᱲᱦᱟᱹᱭ ᱠᱟᱛᱮᱫ᱾ ᱩᱫᱟᱨ ᱢᱚᱱᱮ ᱦᱚᱲ ᱠᱷᱟᱹᱛᱤᱨ ᱛᱮ ᱞᱤᱞᱤ ᱵᱤᱪᱷᱤ ᱜᱟᱲ ᱵᱟᱹᱜᱤ ᱠᱟᱛᱮᱫ, ᱫᱟᱹᱲ ᱠᱮᱫᱟᱭᱮᱢ ᱦᱟᱱᱛᱮ ᱱᱟᱛᱮ ᱵᱟᱹᱭᱨᱤ ᱠᱚᱣᱟᱜ ᱥᱤᱭᱟᱹ ᱡᱟᱹᱨᱤ ᱛᱮ᱾ ᱞᱟᱹᱲᱦᱟᱹᱭ ᱞᱮᱱᱟᱢ ᱟᱢᱜᱮ ᱯᱟᱹᱦᱤᱞ ᱫᱤᱥᱚᱢ ᱞᱟᱹᱜᱤᱫ ᱜᱩᱡᱩᱜ ᱛᱟᱹᱠᱤᱱ᱾ ᱞᱟᱹᱲᱦᱟᱹᱭ ᱞᱮᱱᱟᱢ ᱟᱢᱜᱮ ᱯᱟᱹᱦᱤᱞ ᱫᱤᱥᱚᱢ ᱞᱟᱹᱜᱤᱫ ᱜᱩᱡᱩᱜ ᱫᱟᱹᱠᱷᱤᱱ, ᱡᱟᱛ ᱫᱷᱚᱨᱚᱢ ᱫᱩᱜ ᱞᱟᱹᱜᱤᱫ ᱛᱮ ᱡᱤᱣᱤ ᱟᱞᱟᱭ ᱟᱛᱮ ᱡᱤᱣᱤ ᱮᱢ᱾ ᱪᱷᱩᱴᱟᱹᱣ ᱟᱠᱟᱱᱟ ᱠᱚ ᱟᱢᱨᱮᱱ ᱵᱟᱹᱭᱨᱤ ᱪᱟᱵᱟᱭ ᱞᱟᱹᱜᱤᱫ ᱦᱚᱠ ᱟᱹᱭᱫᱟᱹᱨᱤ᱾ ᱨᱮᱡᱮᱫ ᱢᱮᱭᱟ ᱠᱚ ᱵᱤᱨ ᱵᱩᱨᱩ ᱦᱟᱥᱟ, ᱪᱮᱯᱮᱡ ᱥᱤᱯᱷᱟᱹᱭ ᱫᱟᱠᱚ ᱡᱤᱭᱚᱱ ᱨᱟᱥᱟ᱾ ᱚᱠᱟᱭᱮᱱ ᱛᱟᱢᱟ ᱠᱟᱹᱯᱤ ᱛᱟᱨᱣᱟᱲᱤ, ᱵᱚᱞᱞᱚᱢ ᱟᱜᱼᱥᱟᱨ ᱩᱜᱽᱞᱤ ᱟᱯᱟᱲᱤ? ᱚᱠᱟᱨᱮᱱ ᱛᱟᱢᱟ ᱴᱮᱸᱜᱚᱡ ᱦᱟᱯᱟ, ᱥᱮᱸᱫᱽᱨᱟ ᱴᱟᱢᱟᱠ ᱥᱤᱜᱟᱨ ᱥᱟᱠᱣᱟ? ᱞᱚᱞᱚ ᱢᱟᱭᱟᱢ ᱪᱮᱫ ᱨᱟᱲᱮᱡ ᱟᱠᱟᱱᱟ? ᱟᱜᱼᱥᱟᱨ ᱠᱟᱹᱯᱤ ᱪᱮᱫ ᱛᱷᱚᱵᱲᱚᱭᱮᱱᱟ? ᱡᱩᱢᱤᱫ ᱫᱟᱲᱮ ᱪᱮᱫ ᱨᱟᱹᱯᱩᱫ ᱟᱠᱟᱱᱟ? ᱵᱟᱰᱟᱭ ᱠᱟᱛᱮ ᱜᱮᱠᱚ ᱮᱲᱮᱭᱮᱫ ᱢᱮᱭᱟ᱾ ᱥᱮᱫᱟᱭ ᱠᱷᱚᱱᱟᱜ ᱠᱚᱞᱥᱟ ᱵᱟᱜᱟᱞ, ᱥᱟᱦᱟᱣ ᱠᱮᱫᱟᱢ ᱮᱦᱚ ᱠᱷᱮᱨᱣᱟᱞ, ᱛᱤᱥ ᱫᱚᱭᱮᱢ ᱵᱮᱸᱜᱮᱫ ᱢᱟᱨᱥᱟᱞ, ᱱᱤᱫᱷᱟᱱ ᱥᱟᱶᱛᱟ ᱛᱤᱥᱮᱢ ᱪᱤᱨᱜᱟᱹᱞ? ᱡᱚᱦᱟᱨ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾